ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱤᱧᱤᱡ ᱵᱟᱹᱭᱨᱤ ᱫᱚ᱾ ᱥᱟᱹᱨᱤ ᱜᱮ ᱵᱚᱭᱦᱟ ᱢᱤᱥᱤ ᱠᱚ, ᱟᱵᱚ ᱡᱩᱫᱤ ᱡᱟᱦᱟᱸ ᱛᱤᱥ ᱡᱟᱦᱟᱱᱟᱜ ᱵᱚᱱ ᱪᱤᱠᱟᱹᱜ ᱠᱟᱱᱟ, ᱛᱚᱵᱮ ᱫᱚ ᱮᱴᱟᱜ ᱠᱚ ᱫᱚ ᱟᱞᱚᱵᱚᱱ ᱫᱚᱥ ᱠᱚᱢᱟ, ᱟᱵᱚᱣᱟᱜ ᱜᱮ ᱵᱷᱩᱞ ᱛᱟᱦᱮᱱᱟ᱾ ᱟᱵᱚ ᱵᱟᱵᱚᱱ ᱴᱷᱤᱠᱟᱹ ᱫᱟᱲᱮᱭᱟᱜᱼᱟ, ᱢᱮᱱᱠᱷᱟᱱ ᱟᱵᱚᱣᱟᱜ ᱜᱮ ᱵᱷᱩᱞ ᱫᱚ ᱛᱟᱦᱮᱱᱟ᱾ ᱟᱵᱚ ᱫᱚ ᱟᱫᱚ ᱦᱚᱲ ᱜᱮᱵᱚᱱ ᱫᱚᱥ ᱠᱚᱣᱟ᱾ ᱯᱟᱹᱨᱣᱟᱹ ᱟᱵᱚ ᱵᱚᱱ ᱧᱩᱭᱟ, ᱯᱟᱹᱨᱣᱟᱹ ᱧᱩ ᱧᱩ ᱛᱮ ᱟᱵᱚ ᱞᱟᱥᱴ ᱨᱮᱵᱚᱱ ᱠᱤᱰᱱᱤ ᱯᱷᱮᱞᱚᱜ ᱠᱟᱱᱟ, ᱰᱟᱠᱛᱚᱨ ᱠᱷᱟᱱᱟ ᱵᱚᱱ ᱥᱮᱱᱚᱜ ᱠᱟᱱᱟ᱾ ᱢᱩᱪᱟᱹᱫ ᱵᱤᱫᱟᱹᱞ ᱨᱮ ᱰᱟᱠᱛᱚᱨᱮ ᱪᱮᱥᱴᱟᱭᱮᱫᱼᱟ, ᱢᱮᱱᱠᱷᱟᱱ ᱤᱧᱡᱮᱠᱥᱚᱱ ᱠᱚ ᱮᱢ ᱡᱚᱠᱷᱟ ᱮᱢ ᱜᱩᱡᱩᱜ ᱠᱟᱱ ᱠᱷᱟᱱ ᱰᱟᱠᱛᱚᱨᱮᱢ ᱫᱳᱥᱮ ᱠᱟᱱᱟ, ᱵᱷᱩᱞ ᱤᱧᱡᱮᱠᱥᱚᱱ ᱠᱷᱟᱹᱛᱤᱨ ᱱᱩᱭ ᱦᱚᱲᱮ ᱜᱚᱡ ᱮᱱ ᱛᱟᱞᱮᱭᱟ᱾ ᱭᱟ, ᱟᱢ ᱡᱮ ᱢᱟᱲᱟᱝ ᱠᱷᱚᱱᱮᱢ ᱠᱷᱟᱨᱟᱯ ᱪᱟᱵᱟ ᱠᱟᱜ ᱠᱟᱱ ᱛᱟᱢ ᱫᱚ ᱥᱤᱥᱴᱮᱢ, ᱵᱟᱢ ᱴᱷᱤᱠᱟᱹ ᱫᱟᱲᱮᱭᱟᱜ ᱠᱟᱱᱟ᱾ ᱢᱟᱲᱟᱝ ᱠᱷᱚᱱᱮᱢ ᱠᱷᱟᱨᱟᱯ ᱠᱟᱜ ᱠᱟᱱᱟ ᱥᱤᱥᱴᱮᱢ, ᱢᱩᱪᱟᱹᱫ ᱨᱮᱫᱚ ᱰᱟᱠᱛᱚᱨᱮ ᱵᱷᱩᱞ ᱮᱱᱟᱭ᱾ ᱪᱮᱫ ᱠᱷᱟᱹᱛᱤᱨ ᱱᱚᱣᱟ ᱠᱟᱛᱷᱟᱧ ᱞᱟᱹᱭᱮᱜᱼᱟ? ᱢᱮᱫ ᱛᱮ ᱢᱤᱫᱴᱟᱝ ᱡᱤᱱᱤᱥᱤᱧ ᱧᱮᱞ ᱮᱱᱟ, ᱢᱟᱱᱮ ᱟᱹᱰᱤ ᱪᱤᱱᱛᱟᱹᱧ ᱵᱩᱡᱷᱟᱹᱣ ᱠᱮᱜᱼᱟ᱾ ᱯᱟᱞᱮ ᱩᱱᱤ ᱦᱚᱲ ᱫᱚ ᱵᱟᱧᱪᱟᱣ ᱠᱚᱜ ᱜᱮᱭᱟ ᱡᱩᱫᱤ ᱦᱮᱞᱢᱮᱴ ᱛᱟᱦᱮᱸ ᱠᱚᱜ ᱛᱟᱭᱟ᱾ ᱢᱟᱱᱮ ᱨᱤᱥᱮᱱᱴᱞᱤ ᱢᱤᱫᱴᱟᱝ ᱧᱮᱞ ᱮᱱᱟᱹᱧ, ᱢᱤᱫᱴᱟᱝ ᱫᱷᱚᱠᱟᱭᱮᱱᱟᱭ᱾ ᱢᱟᱱᱮ ᱫᱷᱚᱠᱟ ᱡᱚᱠᱷᱟ ᱢᱟ ᱵᱟᱹᱧ ᱛᱟᱦᱮᱸ ᱠᱟᱱᱟ, ᱡᱟᱭᱦᱳᱠ ᱛᱟᱭᱚᱢ ᱧᱚᱜ ᱛᱤᱧ ᱧᱟᱢ ᱠᱮᱫᱮᱭᱟ᱾ ᱚᱱᱟ ᱦᱚᱨ ᱛᱮᱜᱤᱧ ᱦᱤᱡᱩᱜ ᱠᱟᱱ ᱛᱟᱦᱮᱸᱜᱼᱟ, ᱦᱚᱲ ᱠᱚᱠᱚ ᱡᱟᱣᱨᱟ ᱞᱮᱱᱟ᱾ ᱟᱫᱚᱧ ᱧᱮᱞ ᱠᱮᱫ ᱠᱚᱣᱟ ᱪᱮᱫ ᱠᱷᱟᱹᱛᱤᱨ ᱠᱚ ᱡᱟᱣᱨᱟ ᱟᱠᱟᱱᱟ᱾ ᱤᱧ ᱦᱚᱸ ᱠᱟᱹᱴᱤᱡ ᱤᱧ ᱩᱭᱩᱝ ᱛᱟᱨᱟ ᱠᱮᱫ ᱠᱚᱣᱟ᱾ ᱢᱤᱫᱴᱟᱝ ᱵᱟᱭᱤᱠ ᱵᱟᱞᱟ ᱜᱩᱲᱫᱟᱹᱣ ᱟᱠᱟᱱᱟᱭ, ᱵᱚᱦᱚᱜ ᱜᱮᱡᱮᱨ ᱟᱠᱟᱱ ᱛᱟᱭᱟ, ᱢᱟᱭᱟᱢ ᱢᱟ ᱪᱷᱤᱛᱤ ᱵᱤᱛᱤ ᱯᱩᱨᱟᱹ ᱜᱮᱡᱮᱨ ᱟᱠᱟᱱ ᱛᱟᱭᱟ᱾ ᱴᱨᱟᱠ ᱵᱟᱞᱟᱭ ᱫᱷᱚᱠᱟ ᱠᱟᱫᱮᱭᱟᱭ ᱥᱮ ᱯᱤᱠᱟᱯ ᱵᱟᱞᱟᱭ ᱫᱷᱚᱠᱟ ᱠᱟᱫᱮᱭᱟᱭ, ᱡᱟᱦᱩ ᱢᱟᱨᱟᱝ ᱜᱟᱹᱰᱤ ᱜᱮᱠᱚ ᱫᱷᱚᱠᱟ ᱠᱟᱭᱟ, ᱵᱟᱠᱷᱟᱡ ᱫᱚ ᱵᱚᱦᱚᱜ ᱪᱤᱠᱟᱹᱛᱮ ᱜᱮᱡᱮᱨᱚᱜᱼᱟ? ᱚᱸᱰᱮ ᱜᱮᱭ ᱜᱚᱡ ᱟᱠᱟᱱᱟᱭ, ᱡᱤᱣᱤ ᱵᱟᱹᱱᱩᱜ ᱛᱟᱭᱟ, ᱚᱸᱰᱮ ᱜᱮᱭ ᱜᱚᱡ ᱟᱠᱟᱱᱟᱭ᱾ ᱟᱫᱚᱧ ᱩᱭᱦᱟᱹᱨ ᱵᱟᱲᱟ ᱠᱮᱜᱼᱟ, ᱥᱟᱞᱟ ᱴᱨᱟᱠ ᱵᱟᱞᱟ, ᱴᱨᱟᱠ ᱵᱟᱞᱟ ᱟᱹᱰᱤ ᱵᱚᱫᱢᱟᱥ, ᱫᱷᱚᱠᱟ ᱦᱚᱴᱚ ᱠᱟᱛᱮ ᱩᱴᱷᱟᱹᱭᱮᱱᱟᱭ᱾ ᱤᱱᱟᱹ ᱯᱚᱨᱮᱧ ᱩᱭᱦᱟᱹᱨ ᱧᱟᱢ ᱠᱮᱜᱼᱟ, ᱴᱨᱟᱠ ᱵᱟᱞᱟ ᱫᱚ ᱪᱮᱫᱟᱜ ᱤᱧ ᱫᱳᱥᱮ ᱠᱟᱱᱟ? ᱭᱟ, ᱵᱷᱩᱞ ᱢᱟ ᱱᱩᱭ ᱡᱟᱦᱟᱸᱭ ᱜᱚᱡ ᱮᱱᱟᱭ ᱩᱱᱤᱭᱟᱜ ᱵᱷᱩᱞ ᱠᱟᱱᱟ᱾ ᱟᱢ ᱫᱚ ᱦᱮᱞᱢᱮᱴ ᱦᱚᱨ ᱫᱚ, ᱢᱟᱱᱮ ᱦᱚᱨᱚᱜ ᱚᱠᱚᱭ ᱢᱟᱱᱟ ᱞᱮᱫ ᱢᱮᱭᱟ? ᱜᱟᱹᱰᱤᱢ ᱠᱤᱨᱤᱧ ᱠᱮᱜᱼᱟ 1 ᱞᱟᱠᱷ ᱴᱟᱠᱟ ᱨᱮᱱᱟᱜ, ᱦᱮᱞᱢᱮᱴ ᱢᱤᱫᱴᱟᱝ 500 ᱴᱟᱠᱟ ᱨᱮᱱᱟᱜ ᱵᱟᱢ ᱠᱤᱨᱤᱧ ᱞᱮᱫᱟ᱾ ᱜᱟᱹᱰᱤᱢ ᱫᱮᱡᱚᱜ ᱠᱟᱱᱟ 70,000 ᱨᱮᱱᱟᱜ, ᱦᱮᱞᱢᱮᱴ ᱢᱤᱫᱴᱟᱝ 700 ᱴᱟᱠᱟ ᱨᱮᱱᱟᱜ ᱵᱟᱢ ᱠᱤᱨᱤᱧ ᱫᱟᱲᱮᱭᱟᱜ ᱠᱟᱱᱟ᱾ ᱜᱟᱹᱰᱤ ᱡᱟᱦᱟᱸ ᱛᱤᱥᱮᱢ ᱠᱤᱨᱤᱧ ᱠᱮᱜᱼᱟ, ᱮᱱ ᱦᱤᱞᱳᱜ ᱜᱮ ᱡᱩᱫᱤ 1000 ᱵᱟᱞᱟ ᱠᱤ 1500 ᱵᱟᱞᱟ ᱢᱤᱫᱴᱟᱝ ᱦᱮᱞᱢᱮᱴ ᱮᱢ ᱠᱤᱨᱤᱧ ᱛᱚᱨᱟ ᱠᱮᱭᱟ, ᱵᱟᱝ ᱜᱟᱱ ᱠᱚᱜᱼᱟ? ᱦᱮᱞᱢᱮᱴ ᱦᱚᱨᱚᱜ ᱫᱚᱠᱚ ᱟᱹᱲᱤᱥᱚᱜᱼᱟ ᱥᱮᱠᱚ ᱞᱟᱡᱟᱜᱼᱟ ᱥᱮᱠᱚ ᱨᱟᱹᱜᱤᱜᱼᱟ, ᱪᱮᱫ ᱟᱠᱚ ᱜᱮᱠᱚ ᱵᱟᱰᱟᱭᱟ᱾ ᱵᱩᱰᱷᱟᱹ ᱵᱩᱰᱷᱤ ᱠᱤᱱ ᱰᱚᱵᱚᱞ ᱠᱚᱜᱼᱟ, ᱪᱚᱥᱢᱟᱭ ᱦᱚᱨᱚᱜ ᱠᱟᱜᱼᱟᱭ ᱩᱱᱤ ᱠᱚᱲᱟ᱾ ᱯᱩᱨᱟᱹᱭ ᱞᱟᱜᱟᱭᱟᱭ᱾ ᱦᱮᱞᱢᱮᱴ ᱫᱚ ᱵᱩᱰᱷᱤ ᱛᱟᱭ ᱱᱚᱝᱠᱟᱭ ᱥᱟᱵ ᱠᱟᱜᱼᱟᱭ᱾ ᱢᱟᱹᱴᱷᱩ ᱟᱢ ᱦᱟᱸᱜ ᱮᱢ ᱨᱟᱺᱰᱤᱜᱼᱟ ᱛᱤᱥᱚᱜ ᱠᱩᱲᱤ, ᱩᱱ ᱡᱚᱠᱷᱟᱜ ᱮᱢ ᱴᱷᱤᱠᱟᱹᱭᱟ᱾ ᱫᱷᱚᱠᱟ ᱟᱢ ᱡᱩᱫᱤ ᱵᱚᱦᱚᱜ ᱢᱟᱰᱚᱜ ᱛᱟᱭᱟ, ᱩᱱᱤ ᱠᱚᱲᱟ ᱜᱚᱡᱚᱜᱼᱟᱭ᱾ ᱢᱟ, ᱦᱮᱞᱢᱮᱴ ᱦᱚᱵᱚᱨ ᱟᱛᱮ ᱫᱩᱲᱩᱵ ᱠᱚᱜ ᱢᱮ ᱵᱟᱭᱤᱠ ᱨᱮ᱾ ᱵᱟᱠᱚ ᱴᱷᱤᱠᱟᱹ ᱫᱟᱲᱮᱭᱟᱜᱼᱟ ᱦᱚᱲ, ᱢᱟᱱᱮ ᱪᱮᱫ ᱤᱧ ᱪᱤᱠᱟᱹᱭᱮᱫᱼᱟ᱾ ᱵᱷᱩᱞ ᱫᱚ ᱱᱤᱡᱮᱨᱟᱜ ᱜᱮ᱾ ᱩᱱᱤ ᱡᱟᱦᱟᱸᱭ ᱦᱚᱲᱟᱜ ᱵᱚᱦᱚᱜ ᱜᱮᱡᱮᱨ ᱮᱱᱟ, ᱦᱮᱞᱢᱮᱴ ᱡᱩᱫᱤ ᱦᱚᱨᱚᱜ ᱠᱮᱭᱟᱭ, ᱚᱱᱮ ᱡᱮ ᱜᱷᱚᱞᱴᱟᱭᱮᱱᱟᱭ ᱡᱚᱠᱷᱚᱱ, ᱦᱩᱭ ᱠᱚᱜᱼᱟ ᱵᱚᱦᱚᱜ ᱨᱮ ᱢᱟᱰᱚ ᱵᱟᱝ ᱦᱩᱭ ᱠᱚᱜᱼᱟ, ᱠᱤᱝᱵᱟ ᱡᱩᱫᱤ ᱦᱚᱸ ᱴᱨᱟᱠ ᱮ ᱪᱟᱯᱟᱣ ᱠᱮᱭᱟᱭ, ᱦᱮᱞᱢᱮᱴ ᱛᱟᱦᱮᱱ ᱠᱷᱟᱱ ᱫᱚ ᱠᱷᱩᱵ ᱠᱚᱢ ᱜᱮ ᱵᱟᱭ ᱪᱟᱱᱥ ᱜᱮ ᱚᱱᱟ ᱪᱮᱛᱟᱱ ᱛᱮ ᱪᱟᱞᱟᱣ ᱜᱚᱫᱚᱜᱼᱟ, ᱵᱟᱠᱷᱟᱡ ᱜᱩᱰᱨᱟᱹᱜᱼᱟ, ᱚᱱᱟ ᱜᱩᱰᱨᱟᱹᱜᱼᱟ, ᱢᱟᱱᱮ ᱦᱟᱱᱛᱮ ᱴᱷᱮᱞᱟᱣ ᱜᱚᱫ ᱠᱟᱭ, ᱴᱷᱮᱞᱟᱣ ᱥᱟᱦᱟ ᱜᱚᱫ ᱠᱟᱭ, ᱦᱮᱞᱢᱮᱴ ᱨᱮ ᱵᱟᱭ ᱪᱟᱯᱟᱭ, ᱵᱚᱦᱚᱜ ᱫᱚ ᱥᱮᱯ ᱛᱟᱦᱮᱱ ᱛᱮ᱾ ᱟᱪᱪᱷᱟ, ᱛᱤ ᱠᱷᱟᱹᱱᱰᱨᱟᱹᱜ ᱛᱟᱢᱟ, ᱡᱟᱸᱜᱟ ᱠᱷᱟᱹᱱᱰᱨᱟᱹᱜ ᱛᱟᱢᱟ, ᱢᱟᱹᱱᱢᱤ ᱵᱟᱧᱪᱟᱣ ᱛᱟᱦᱮᱱ ᱛᱟᱢᱟ, ᱞᱟᱡ ᱵᱚᱜᱚᱡᱚᱜ ᱛᱟᱢᱟ, ᱢᱟᱹᱱᱢᱤ ᱵᱟᱧᱪᱟᱣ ᱛᱟᱦᱮᱱᱟ᱾ ᱦᱮᱱᱟᱜ ᱠᱚᱣᱟ, ᱟᱞᱮ ᱮᱨᱤᱭᱟ ᱨᱮ ᱦᱚᱲ ᱢᱮᱱᱟᱜ ᱠᱚᱣᱟ᱾ ᱢᱤᱫᱴᱟᱝ ᱜᱚᱲᱚᱢ ᱦᱟᱲᱟᱢ ᱦᱚᱲᱮ ᱦᱩᱭᱩᱜᱼᱟ, ᱞᱟᱡ ᱯᱩᱨᱟᱹ ᱵᱚᱜᱚᱡ ᱞᱮᱱ ᱛᱟᱭᱟ, ᱚᱱᱠᱟ ᱜᱮ ᱮᱠᱥᱤᱰᱮᱱᱴ ᱦᱩᱭ ᱞᱮᱱᱟ ᱢᱤᱫᱴᱟᱝ᱾ ᱚᱱᱟ ᱢᱮᱰᱤᱠᱮᱞ ᱪᱟᱞᱟᱣ ᱠᱟᱛᱮ ᱚᱱᱟ ᱰᱟᱠᱛᱚᱨ ᱠᱚᱠᱚ ᱥᱤᱞᱟᱹᱭ ᱠᱮᱜᱼᱟ, ᱱᱤᱛ ᱫᱷᱟᱹᱵᱤᱡ ᱦᱚᱸ ᱚᱱᱟ ᱞᱟᱡ ᱫᱚ ᱵᱟᱦᱨᱮ ᱨᱮᱜᱮ ᱢᱮᱱᱟᱜ ᱠᱟᱜᱼᱟ, ᱢᱮᱱᱠᱷᱟᱱ ᱠᱚ ᱥᱤᱞᱟᱹᱭ ᱠᱮᱜᱼᱟ, ᱚᱱᱟ ᱠᱚᱫᱚ ᱡᱚᱭᱮᱱᱴ ᱪᱟᱵᱟ ᱟᱠᱟᱱᱟ, ᱠᱤᱱᱛᱩ ᱥᱮᱯ ᱫᱚ ᱵᱤᱠᱨᱩᱛᱚ ᱥᱮᱯ, ᱢᱟᱱᱮ ᱱᱟᱛᱮ ᱵᱟᱦᱨᱮ ᱥᱮᱫ ᱨᱮᱜᱮ ᱢᱮᱱᱟᱜ ᱠᱟᱜᱼᱟ᱾ ᱮᱱᱛᱮ ᱨᱮᱦᱚᱸ ᱩᱱᱤ ᱦᱚᱲ ᱴᱷᱤᱠ ᱜᱮᱭᱟᱭ ᱱᱤᱛᱚᱜ, ᱯᱩᱨᱟᱹ ᱥᱣᱟᱥᱛᱷᱚᱵᱟᱱ᱾ ᱪᱤᱠᱟᱹᱛᱮ? ᱵᱚᱦᱚᱜ ᱴᱷᱤᱠ ᱜᱮᱛᱟᱭᱟ᱾ ᱞᱟᱡ ᱵᱚᱜᱚᱡᱚᱜ ᱛᱟᱢᱟ, ᱛᱤ ᱠᱷᱟᱹᱱᱰᱨᱟᱹᱜ ᱛᱟᱢᱟ, ᱡᱟᱸᱜᱟ ᱠᱷᱟᱹᱱᱰᱨᱟᱹᱜ ᱛᱟᱢᱟ, ᱦᱚᱲ ᱫᱚᱢ ᱵᱟᱧᱪᱟᱜ ᱜᱮᱭᱟ᱾ ᱢᱮᱱᱠᱷᱟᱱ ᱵᱚᱦᱚᱜ ᱜᱮᱡᱮᱨᱚᱜ ᱛᱟᱢᱟ, ᱦᱚᱲ ᱵᱟᱢ ᱵᱟᱧᱪᱟᱜᱼᱟ᱾ ᱱᱚᱣᱟ ᱢᱟ ᱵᱨᱮᱱ ᱥᱮ, ᱱᱚᱰᱮ ᱠᱷᱚᱡ ᱜᱮ ᱡᱚᱛᱚ ᱠᱟᱱᱮᱠᱴᱮᱰ ᱢᱮᱱᱟᱜᱼᱟ ᱥᱮ᱾ ᱟᱫᱚ ᱦᱮᱞᱢᱮᱴ ᱦᱚᱨᱚᱜ ᱫᱚ ᱪᱮᱫᱟᱜ ᱮᱢ ᱞᱟᱡᱟᱜ ᱠᱟᱱᱟ? ᱪᱮᱫᱟᱜ ᱮᱢ ᱟᱹᱲᱤᱥᱚᱜ ᱠᱟᱱᱟ? ᱢᱟᱥᱮ, ᱦᱮᱞᱢᱮᱴ ᱮᱢ ᱦᱚᱨᱚᱜ ᱞᱮᱠᱷᱟᱱ ᱚᱥᱩᱵᱤᱫᱷᱟ ᱪᱮᱫ? ᱢᱟᱱᱮ, ᱟᱹᱰᱤ ᱫᱩᱠᱤᱧ ᱵᱩᱡᱷᱟᱹᱣ ᱠᱮᱜᱼᱟ᱾ ᱟᱫᱚ ᱦᱟᱸᱜ ᱚᱸᱰᱮ ᱩᱱᱠᱩ ᱦᱚᱲ ᱡᱟᱦᱟᱸ ᱛᱤᱱᱟᱹᱜ ᱜᱮᱠᱚ ᱛᱤᱸᱜᱩ ᱟᱠᱟᱱᱟ, ᱩᱱᱠᱩ ᱠᱚ ᱞᱟᱹᱭ ᱪᱚ, "ᱚᱠᱚᱭ ᱫᱷᱳᱠᱟ ᱠᱮᱫᱮᱭᱟ? ᱚᱠᱚᱭ ᱴᱨᱟᱠ ᱵᱟᱞᱟ, ᱚᱠᱚᱭ ᱯᱤᱠᱚᱯ ᱵᱟᱞᱟ?" ᱭᱟ, ᱪᱮᱫ ᱮᱢ ᱢᱮᱛᱟᱭᱟ? ᱟᱨ ᱢᱤᱫ ᱦᱚᱲ ᱢᱟ ᱦᱟᱸᱜ ᱫᱚᱥ ᱢᱟ ᱢᱮᱱᱟᱜ ᱛᱟᱭ ᱜᱮ, ᱫᱷᱳᱠᱟ ᱠᱟᱫᱮᱭᱟ ᱡᱚᱠᱷᱚᱱ ᱫᱚᱥ ᱢᱮᱱᱟᱜ ᱛᱟᱭ, ᱠᱤᱱᱛᱩ ᱦᱚᱲᱴᱟᱭ ᱵᱟᱧᱪᱟᱣ ᱠᱚᱜᱼᱟᱭ, ᱦᱮᱞᱢᱮᱴ ᱮ ᱦᱚᱨᱚᱜ ᱞᱮᱠᱷᱟᱱ ᱦᱚᱲᱴᱟᱭ ᱵᱟᱧᱪᱟᱣ ᱠᱚᱜᱼᱟᱭ᱾ ᱟᱫᱚ ᱧᱮᱞ ᱯᱮ, ᱡᱩᱫᱤ ᱫᱷᱳᱠᱟᱭᱮᱱᱟᱢ ᱢᱤᱫᱴᱟᱝ ᱜᱟᱹᱰᱤ ᱥᱟᱞᱟᱜ, ᱵᱷᱤᱸᱫᱟᱹᱲᱮᱱᱟᱢ, ᱦᱚᱲᱮᱢ ᱵᱟᱧᱪᱟᱣ ᱜᱮᱭᱟ, ᱴᱷᱤᱠ ᱜᱮᱭᱟ, ᱛᱚᱵᱮ ᱫᱚ ᱦᱟᱸᱜ ᱴᱷᱤᱠ ᱜᱮ, ᱟᱹᱰᱤ ᱢᱟᱨᱟᱝ ᱤᱥᱩ ᱫᱚ ᱵᱟᱝ ᱦᱩᱭᱩᱜᱼᱟ᱾ ᱡᱩᱫᱤ ᱦᱚᱲᱮᱢ ᱜᱚᱡ ᱟᱠᱟᱱᱟ, ᱛᱚᱵᱮ ᱫᱚ ᱤᱥᱩ᱾ ᱢᱮᱱ ᱫᱚ ᱟᱢ ᱦᱮᱞᱢᱮᱴ ᱵᱟᱢ ᱦᱚᱨᱚᱜ ᱞᱮᱭᱟ, ᱵᱷᱤᱸᱫᱟᱹᱲ ᱮᱱᱟᱢ, ᱜᱚᱡ ᱮᱱᱟᱢ, ᱱᱤᱛᱚᱜ ᱫᱚ ᱱᱟᱹᱭ ᱚᱠᱚᱭ ᱪᱟᱹᱞᱩᱭᱮᱫ ᱛᱟᱦᱮᱸᱜ ᱟᱭ ᱦᱟᱱᱛᱮᱱᱟᱜ ᱜᱟᱹᱰᱤ, ᱚᱱᱟ ᱫᱚ ᱠᱟᱨ ᱛᱟᱱᱟᱜ, ᱵᱚᱥ ᱛᱟᱱᱟᱜ, ᱴᱨᱟᱠ ᱛᱟᱱᱟᱜ, ᱱᱟᱹᱭ ᱫᱚ ᱡᱮᱞ ᱨᱮ ᱟᱫᱚᱭ ᱛᱟᱦᱮᱱᱟᱭ᱾ ᱟᱢ ᱡᱩᱫᱤ ᱦᱮᱞᱢᱮᱴ ᱮᱢ ᱦᱚᱨᱚᱜ ᱠᱮᱭᱟ, ᱩᱱᱤ ᱦᱚᱸ ᱡᱮᱞ ᱨᱮ ᱵᱟᱭ ᱛᱟᱦᱮᱸ ᱠᱚᱜᱼᱟ, ᱜᱚᱡ ᱜᱮ ᱵᱟᱢ ᱜᱚᱡ ᱠᱚᱜᱼᱟ᱾ ᱟᱢᱮᱢ ᱜᱚᱡ ᱮᱱᱟ, ᱱᱩᱭ ᱡᱮᱞ ᱨᱮ ᱛᱟᱦᱮᱱᱟ᱾ ᱟᱢ ᱠᱷᱟᱹᱛᱤᱨ ᱛᱮ ᱟᱢ ᱢᱟᱢ ᱜᱚᱡ ᱮᱱᱟ, ᱱᱩᱭ ᱦᱚᱸ ᱡᱮᱞᱮᱢ ᱵᱷᱮᱡᱟ ᱠᱮᱫᱮᱭᱟ, ᱟᱡᱟᱜ ᱯᱷᱮᱢᱤᱞᱤ ᱵᱚᱨᱵᱟᱫ ᱪᱟᱵᱟ᱾ ᱛᱚ ᱱᱚᱜᱼᱚᱭ ᱱᱚᱣᱟ ᱥᱤᱪᱩᱭᱮᱥᱚᱱ ᱦᱩᱭᱩᱜ ᱠᱟᱱᱟ᱾ ᱛᱚ ᱪᱮᱫᱟᱜ ᱵᱟᱪᱷᱟ ᱨᱮ ᱵᱟᱵᱚᱱ ᱵᱩᱡᱷᱟᱹᱣ ᱫᱟᱲᱮᱭᱟᱜ ᱠᱟᱱᱟ? ᱪᱮᱫᱟᱜ ᱵᱚᱱ ᱟᱹᱲᱤᱥᱚᱜ ᱠᱟᱱᱟ? ᱪᱮᱫᱟᱜ ᱵᱟᱭᱤᱠ ᱯᱟᱹᱪᱷᱞᱟᱹ ᱨᱮᱵᱚᱱ ᱦᱚᱵᱚᱨ ᱠᱟᱜ ᱠᱟᱱᱟ, ᱛᱚᱞ ᱠᱟᱜ ᱠᱟᱱᱟ ᱵᱚᱱ, ᱦᱟᱲᱚᱜ ᱠᱟᱜ ᱠᱟᱱᱟ, ᱦᱮᱱᱰᱮᱞ ᱢᱟᱲᱟᱝ ᱨᱮᱵᱚᱱ ᱦᱟᱲᱚᱜ ᱠᱟᱜ ᱠᱟᱱᱟ ᱦᱮᱞᱢᱮᱴ ᱫᱚ? ᱢᱟᱥᱮ, ᱤᱧ ᱫᱚ ᱟᱹᱰᱤ ᱨᱟᱹᱜᱤᱧ ᱧᱮᱞ ᱠᱚᱣᱟ ᱩᱱᱠᱩ ᱡᱟᱦᱟᱸᱭ ᱠᱚ ᱦᱟᱲᱚᱜ ᱠᱟᱜᱼᱟ ᱠᱚ ᱢᱟᱲᱟᱝ ᱠᱚᱨᱮ, ᱛᱟᱭᱚᱢ ᱠᱚᱨᱮ᱾ ᱭᱟ, ᱦᱮᱞᱢᱮᱴ ᱫᱚ ᱦᱚᱨᱚᱜ ᱡᱤᱱᱤᱥ ᱠᱟᱱᱟ᱾ ᱜᱟᱹᱰᱤᱢ ᱪᱟᱹᱞᱩᱭ ᱢᱟᱱᱮ ᱦᱮᱞᱢᱮᱴ ᱮᱢ ᱦᱚᱨᱚᱜᱟ, ᱵᱟᱭᱤᱠ ᱮᱢ ᱪᱟᱹᱞᱩ ᱠᱮᱫ ᱢᱟᱱᱮ᱾ ᱠᱟᱨᱮᱢ ᱫᱮᱡ ᱮᱱ ᱢᱟᱱᱮ ᱥᱤᱴ ᱵᱮᱞᱴ ᱮᱢ ᱦᱚᱨᱚᱜᱟ᱾ ᱠᱟᱨ ᱫᱷᱚᱠᱟᱜᱼᱟ ᱡᱟᱦᱟᱸ ᱨᱮ, ᱚᱱᱟ ᱵᱮᱞᱩᱱ ᱯᱷᱩᱞᱟᱹᱜᱼᱟ᱾ ᱟᱪᱪᱷᱟ, ᱥᱤᱴ ᱵᱮᱞᱴ ᱫᱚ ᱵᱟᱢ ᱦᱚᱨᱚᱜ ᱠᱟᱜᱼᱟ, ᱱᱟᱰᱮᱢ ᱛᱟᱹᱠᱤᱡᱚᱜᱼᱟ, ᱠᱚᱲᱟᱢ ᱠᱚ ᱜᱮᱡᱮᱨ ᱪᱟᱞᱟᱜ ᱛᱟᱢᱟ, ᱟᱨ ᱵᱟᱠᱷᱟᱡ ᱯᱷᱟᱹᱱᱴᱤ ᱞᱟᱛᱮ ᱮᱢ ᱚᱰᱚᱠᱚᱜᱼᱟ᱾ ᱟᱫᱚᱢ ᱞᱟᱹᱭᱟ, "ᱱᱟᱹᱭ ᱨᱩᱴᱤ ᱵᱟᱝ ᱴᱷᱤᱠ ᱜᱮᱭᱟ, ᱪᱟᱹᱞᱩᱭᱮᱫ ᱛᱟᱦᱮᱸᱫ, ᱜᱚᱡ ᱮᱱᱟᱭ ᱯᱟᱨᱟ ᱱᱟᱹᱭ᱾" ᱭᱟ, ᱟᱢᱟᱜ ᱠᱟᱹᱢᱤ ᱟᱢ ᱠᱚᱨᱟᱣ ᱠᱟᱜ ᱢᱮ, ᱥᱤᱴ ᱵᱮᱞᱴ ᱠᱚ ᱦᱚᱨᱚᱜᱽ ᱢᱮ᱾ ᱯᱟᱞᱮ ᱛᱟᱨ ᱜᱟᱹᱰᱤ ᱯᱟᱞᱴᱤᱜᱼᱟ, ᱯᱟᱞᱴᱤ ᱯᱚᱨᱮ ᱡᱚᱛᱚ ᱦᱚᱲ ᱵᱟᱠᱚ ᱜᱩᱡᱩᱜᱼᱟ, ᱟᱨᱟᱢ ᱥᱮ ᱠᱚ ᱩᱰᱩᱠ ᱠᱚ ᱜᱮᱭᱟ, ᱵᱟᱧᱪᱟᱜ ᱜᱮᱭᱟ ᱠᱚ᱾ ᱟᱨ ᱡᱩᱫᱤ ᱥᱤᱴ ᱵᱮᱞᱴ ᱵᱟᱢ ᱦᱚᱨᱚᱜ ᱠᱟᱜᱼᱟ, ᱦᱟᱸᱰᱮ ᱱᱟᱰᱮᱢ ᱪᱟᱯᱟᱜᱼᱟ, ᱛᱮᱱᱚᱜᱼᱟ, ᱜᱮᱡᱮᱨᱚᱜᱼᱟ᱾ ᱛᱚ ᱱᱚᱜᱼᱚ ᱱᱚᱝᱠᱟ ᱟᱵᱚ ᱥᱮᱯᱴᱤ ᱜᱮ ᱵᱟᱵᱚᱱ ᱯᱷᱚᱞᱚᱭᱟ, ᱚᱠᱚᱭ ᱦᱚᱸ ᱵᱟᱵᱚᱱ ᱯᱷᱚᱞᱚᱭᱟ᱾ ᱢᱮᱱᱞᱤ ᱛᱮᱦᱮᱧᱟᱜ ᱵᱷᱤᱰᱤᱭᱳ ᱫᱚ ᱠᱷᱟᱹᱞᱤ ᱜᱟᱹᱰᱤ ᱢᱚᱴᱚᱨ ᱟᱨ ᱥᱮᱯᱴᱤ ᱠᱟᱛᱷᱟ ᱜᱤᱧ ᱞᱟᱹᱭᱮᱜᱼᱟ ᱦᱟᱸᱜ᱾ ᱦᱮᱞᱢᱮᱴ ᱠᱟᱛᱷᱟ, ᱪᱮᱫᱟᱜ ᱢᱮᱫ ᱢᱟᱲᱟᱝ ᱨᱮ ᱩᱱᱤ ᱦᱚᱲᱴᱟᱜ ᱵᱚᱦᱚᱜ ᱜᱮᱡᱮᱨ ᱟᱠᱟᱱᱟ ᱥᱮ, ᱢᱟᱱᱮ ᱵᱟᱨᱥᱤᱧ ᱜᱟᱱᱤᱧ ᱩᱭᱦᱟᱹᱨ ᱠᱮᱜᱼᱟ ᱚᱱᱟᱜᱮ, ᱡᱟᱹᱯᱤᱫ ᱡᱚᱠᱷᱟ ᱦᱚᱸ ᱠᱩᱠᱢᱩ ᱠᱚᱛᱤᱧ ᱧᱟᱢ ᱜᱚᱫ ᱠᱮᱫᱮᱭᱟ᱾ ᱪᱤᱠᱟᱹᱛᱮ ᱵᱟᱢ ᱧᱟᱢ? ᱢᱮᱫ ᱢᱟᱲᱟᱝ ᱨᱮ ᱢᱟᱭᱟᱢ ᱜᱚᱴᱟ ᱞᱤᱸᱡᱤ ᱟᱠᱟᱱᱟ, ᱵᱚᱦᱚᱜ ᱜᱮᱡᱮᱨ ᱟᱠᱟᱱᱟ᱾ ᱵᱟᱢ ᱠᱩᱠᱢᱩᱭᱟ? ᱯᱚᱲᱮ ᱛᱮᱢ ᱠᱩᱠᱢᱩᱭᱟ᱾ ᱟᱨ ᱚᱱᱟ ᱥᱤᱪᱩᱭᱮᱥᱚᱱ ᱫᱚ ᱡᱷᱚᱛᱚ ᱦᱚᱲ ᱫᱚ ᱵᱟᱵᱚᱱ ᱧᱮᱞ, ᱤᱧ ᱫᱩᱧ ᱧᱮᱞ ᱠᱟᱜ ᱜᱮᱭᱟ, ᱤᱧ ᱫᱚ ᱩᱱᱟᱹᱜ ᱵᱤᱪᱤᱛᱨᱚ ᱵᱟᱹᱧ ᱵᱩᱡᱷᱟᱹᱣᱟ᱾ ᱢᱮᱱᱠᱷᱟᱱ ᱠᱩᱲᱤ ᱦᱚᱯᱚᱱ ᱠᱚ, ᱵᱟᱹᱦᱩ ᱠᱩᱲᱤ ᱠᱚ, ᱠᱤ ᱟᱨ ᱡᱟᱦᱟᱸᱭ ᱠᱩᱲᱤ ᱜᱤᱫᱽᱨᱟᱹ ᱠᱚ, ᱠᱚᱲᱟ ᱦᱚᱸ ᱦᱮᱱᱟᱜ ᱠᱚᱣᱟ, ᱵᱟᱠᱚ ᱧᱮᱞ ᱫᱟᱲᱮᱭᱟᱜᱼᱟ᱾ ᱧᱮᱞ ᱞᱮᱠᱷᱟᱱ ᱜᱮ ᱟᱠᱚ ᱜᱮᱠᱚ ᱯᱷᱤᱴ ᱩᱛᱟᱹᱨᱚᱜᱼᱟ, ᱢᱟᱭᱟᱢ ᱧᱮᱞ ᱠᱟᱛᱮ ᱟᱠᱚ ᱜᱮᱠᱚ ᱯᱷᱤᱴ ᱩᱛᱟᱹᱨᱚᱜᱼᱟ᱾ ᱚᱱᱠᱟᱱ ᱠᱚ ᱢᱮᱱᱟᱜ ᱠᱚᱣᱟ᱾ ᱤᱧ ᱫᱚ ᱥᱟᱦᱟᱣ ᱫᱟᱲᱮᱭᱟᱜ ᱜᱮ ᱠᱷᱟᱹᱛᱤᱨ ᱯᱩᱨᱟᱹ ᱥᱩᱨ ᱠᱷᱚᱱᱤᱧ ᱠᱚᱭᱚᱜ ᱟᱛᱮ ᱤᱧ ᱧᱮᱞ ᱠᱮᱫᱮᱭᱟ᱾ ᱯᱩᱨᱟᱹ ᱚᱵᱚᱥᱛᱷᱟ ᱵᱟᱹᱱᱩᱜᱼᱟ, ᱯᱩᱨᱟᱹ ᱜᱮᱡᱮᱨ ᱪᱟᱵᱟ, ᱦᱟᱱᱛᱮ ᱱᱟᱛᱮ ᱯᱩᱨᱟᱹ ᱚᱱᱟ ᱵᱚᱦᱚᱜ ᱵᱷᱤᱛᱤᱨ ᱨᱮᱱᱟᱜ ᱡᱤᱱᱤᱥ ᱠᱚ, ᱚᱱᱮ ᱪᱮᱫ ᱠᱚᱠᱚ ᱢᱮᱛᱟᱜ ᱫᱚ, ᱚᱱᱟ ᱠᱚ ᱜᱮᱡᱮᱨ ᱪᱟᱵᱟ ᱟᱠᱟᱱᱟ, ᱢᱟᱭᱟᱢ ᱠᱚ ᱞᱤᱸᱡᱤᱜ ᱠᱟᱱᱟ, ᱚᱸᱰᱮ ᱜᱮ ᱜᱚᱡ ᱟᱠᱟᱱᱟ᱾ ᱢᱟᱥᱮ, 1000 ᱴᱟᱠᱟ, ᱱᱚᱝᱠᱟ ᱞᱟᱹᱭ ᱜᱟᱱᱚᱜᱚᱜᱼᱟ, 1000 ᱴᱟᱠᱟ ᱵᱟᱠᱷᱨᱟ ᱡᱤᱣᱤ ᱪᱟᱞᱟᱣᱮᱱᱟ᱾ ᱦᱮᱞᱢᱮᱴ ᱮᱢ ᱦᱚᱨᱚᱜ ᱞᱮᱠᱷᱟᱱ ᱜᱮᱛᱚᱢ ᱵᱟᱧᱪᱟᱣ ᱠᱚᱜᱼᱟ᱾ ᱦᱮᱞᱢᱮᱴ ᱵᱟᱢ ᱦᱚᱨᱚᱜ ᱞᱮᱜᱼᱟ, ᱡᱤᱣᱤ ᱪᱟᱞᱟᱣᱮᱱ ᱛᱟᱢᱟ᱾ ᱟᱹᱰᱤ ᱫᱩᱠ, ᱟᱹᱰᱤ ᱫᱩᱠ᱾ ᱪᱮᱫ ᱮᱢ ᱢᱮᱛᱟ ᱠᱚᱣᱟ, ᱮᱱᱛᱮ ᱨᱮᱦᱚᱸ ᱵᱟᱠᱚ ᱵᱩᱡᱷᱟᱹᱜ ᱠᱟᱱᱟ᱾ ᱦᱮᱞᱢᱮᱴ ᱪᱮᱛᱟᱱ ᱨᱮ ᱱᱚᱝᱠᱟ ᱵᱷᱤᱰᱤᱭᱳ, ᱯᱟᱞᱮ ᱦᱟᱸᱜ ᱱᱚᱝᱠᱟᱱᱟᱜ ᱜᱷᱚᱴᱚᱱᱟ ᱠᱚ ᱧᱮᱞ ᱵᱟᱲᱟ ᱠᱟᱛᱮ ᱤᱧ ᱯᱨᱚᱛᱤ ᱫᱷᱟᱣ ᱜᱮ ᱵᱷᱤᱰᱤᱭᱳ ᱠᱚᱫᱚᱧ ᱵᱮᱱᱟᱣ ᱵᱟᱲᱟᱭ ᱜᱮᱭᱟ᱾ ᱱᱤᱭᱟᱹ ᱫᱷᱟᱣ ᱦᱚᱸ ᱱᱚᱜᱼᱚᱭ ᱵᱷᱤᱰᱤᱭᱳᱧ ᱵᱮᱱᱟᱣ ᱠᱮᱫ ᱜᱮᱭᱟ᱾ ᱟᱫᱚ ᱮᱱᱛᱮ ᱨᱮᱦᱚᱸ ᱵᱟᱵᱚᱱ ᱵᱩᱡᱷᱟᱹᱜ ᱠᱷᱟᱱ ᱫᱚ ᱟᱫᱚ ᱢᱟ ᱵᱷᱤᱰᱤᱭᱳ ᱵᱮᱱᱟᱣ ᱠᱟᱛᱮᱧ ᱵᱮᱱᱟᱣᱮᱫᱼᱟ, ᱥᱳᱥᱟᱞ ᱢᱤᱰᱤᱭᱟ ᱨᱤᱧ ᱠᱟᱹᱢᱤᱭᱮᱫᱼᱟ, ᱟᱫᱚ ᱚᱠᱚᱭ ᱵᱚᱱ ᱵᱩᱡᱷᱟᱹᱣᱮᱫᱼᱟ, ᱚᱠᱚᱭ ᱵᱟᱵᱚᱱ ᱵᱩᱡᱷᱟᱹᱣᱮᱫᱼᱟ, ᱚᱱᱟ ᱫᱚ ᱟᱯᱟᱱ ᱟᱹᱯᱤᱱᱟᱜ ᱵᱮᱯᱟᱨ ᱠᱟᱱᱟ᱾ ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾